ᱢᱟᱱᱮ ᱟᱵᱚ ᱱᱟᱦᱟᱜ ᱚᱠᱟ ᱞᱮᱠᱟᱱ ᱦᱚᱲ ᱠᱟᱱᱟ ᱵᱚᱱ, ᱵᱩᱡᱷᱟᱹᱣ ᱠᱮᱫᱟ ᱯᱮ? ᱡᱮ ᱟᱵᱚ ᱴᱷᱮᱱ ᱴᱟᱠᱟ ᱯᱚᱭᱥᱟ ᱫᱷᱚᱱ ᱫᱚᱞᱚᱛ ᱪᱮᱫᱟᱜ ᱵᱟᱝ ᱛᱟᱦᱮᱱ ᱠᱟᱱᱟ? ᱛᱚ ᱤᱧ ᱟᱯᱮᱧ ᱞᱟᱹᱭ ᱟᱯᱮ ᱠᱟᱱᱟ ᱡᱮ ᱦᱚᱲᱢᱚ ᱨᱮᱭᱟᱜ ᱫᱟᱲᱮ ᱠᱷᱟᱴᱟᱣ ᱠᱟᱛᱮ ᱴᱟᱠᱟ ᱵᱚᱱ ᱠᱟᱹᱢᱦᱟᱹᱭᱫᱟ᱾ ᱦᱚᱲᱢᱚ ᱨᱮᱭᱟᱜ ᱫᱟᱲᱮ ᱠᱷᱟᱴᱟᱣ ᱠᱟᱛᱮ ᱟᱵᱚ ᱴᱟᱠᱟ ᱵᱚ ᱠᱟᱹᱢᱦᱟᱹᱭᱫᱟ, ᱟᱨ ᱚᱱᱟ ᱴᱟᱠᱟ ᱵᱚᱦᱚᱜ ᱨᱮᱭᱟᱜ ᱫᱟᱲᱮ ᱞᱟᱜᱟᱣ ᱠᱟᱛᱮ ᱠᱟᱹᱢᱤ ᱨᱮ ᱵᱟᱵᱚᱱ ᱞᱟᱜᱟᱣᱫᱟ᱾ ᱚᱠᱚᱭ ᱱᱚᱝᱠᱟᱭ ᱠᱟᱹᱢᱤᱭᱟ, ᱩᱱᱤ ᱴᱷᱮᱡ ᱜᱮ ᱮᱵᱮᱞᱮᱵᱮᱞ ᱴᱟᱠᱟ ᱛᱟᱦᱮᱱᱟ ᱟᱨ ᱫᱷᱚᱱ ᱫᱚᱞᱚᱛ ᱦᱚᱸ ᱩᱱᱤ ᱴᱷᱮᱡ ᱜᱮ ᱛᱟᱦᱮᱱᱟ᱾ ᱵᱩᱡᱷᱟᱹᱣ ᱠᱮᱫ ᱜᱮᱭᱟ ᱯᱮ ᱛᱚ ᱤᱧ ᱪᱮᱫ ᱢᱮᱢᱮᱱᱤᱧ ᱢᱮᱱᱮᱫ ᱠᱟᱱᱟ? ᱢᱟᱱᱮ ᱡᱟᱦᱟᱸ ᱛᱤᱱᱟᱹᱜ ᱴᱟᱠᱟ ᱜᱮ ᱟᱢ ᱠᱟᱹᱢᱦᱟᱹᱭᱮᱫ ᱠᱟᱱ, ᱟᱢᱟᱜ ᱤᱱᱠᱟᱢ ᱡᱟᱦᱟᱸ ᱛᱤᱱᱟᱹᱜ ᱜᱮ ᱴᱟᱠᱟ ᱠᱟᱱ, ᱚᱱᱟ ᱴᱟᱠᱟ ᱜᱮ ᱟᱢ ᱵᱚᱦᱚᱜ ᱨᱮᱭᱟᱜ ᱫᱤᱢᱟᱜᱽ ᱛᱮ ᱠᱟᱹᱢᱤ ᱨᱮ ᱞᱟᱜᱟᱣ ᱢᱮ, ᱭᱳᱡᱚᱱᱟ ᱞᱟᱜᱟᱣ ᱢᱮ, ᱯᱞᱟᱱᱤᱝ ᱢᱮ ᱡᱮ ᱤᱧ ᱴᱷᱮᱡ 200 ᱴᱟᱠᱟ ᱜᱮ ᱢᱮᱱᱟᱜᱼᱟ, ᱚᱱᱟ 200 ᱴᱟᱠᱟ ᱤᱧ ᱪᱮᱫ ᱞᱮᱠᱟᱛᱤᱧ ᱵᱟᱧᱪᱟᱣᱟ, 100 ᱴᱟᱠᱟ, 50% ᱴᱟᱠᱟ ᱪᱤᱠᱟᱹᱛᱤᱧ ᱵᱟᱧᱪᱟᱣᱟ᱾ ᱟᱢ ᱧᱮᱞᱟᱢ, ᱱᱚᱝᱠᱟ ᱢᱟᱱᱮᱢ ᱠᱟᱹᱢᱤ ᱞᱮᱠᱷᱟᱱ ᱜᱮ ᱟᱢᱮᱢ ᱠᱤᱥᱟᱹᱬᱚᱜᱼᱟ᱾ ᱢᱟᱱᱮ ᱠᱟᱛᱷᱟ ᱫᱚ ᱦᱩᱭᱱᱟ ᱡᱮ ᱟᱢᱟᱜ ᱦᱚᱲᱢᱚ ᱫᱟᱲᱮ ᱛᱮᱜᱮ ᱴᱟᱠᱟ ᱠᱟᱹᱢᱦᱟᱹᱭ ᱢᱮ, ᱦᱚᱲᱢᱚ ᱠᱷᱟᱴᱟᱣ ᱠᱟᱛᱮ ᱜᱮ ᱴᱟᱠᱟ ᱠᱟᱹᱢᱦᱟᱹᱭ ᱢᱮ, ᱠᱤᱱᱛᱩ ᱢᱮᱱᱠᱷᱟᱱ ᱚᱱᱟ ᱴᱟᱠᱟ ᱵᱚᱦᱚᱜ ᱨᱮᱭᱟᱜ ᱫᱤᱢᱟᱜᱽ ᱛᱮ ᱠᱷᱟᱴᱟᱣ ᱢᱮ᱾ ᱡᱚᱠᱷᱚᱱ ᱜᱮ ᱚᱱᱟ ᱴᱟᱠᱟ ᱟᱢ ᱵᱚᱦᱚᱜ ᱨᱮᱭᱟᱜ ᱫᱤᱢᱟᱜᱽ ᱛᱮᱢ ᱠᱷᱟᱴᱟᱣᱟ, ᱩᱱ ᱥᱚᱢᱚᱭ ᱜᱮᱢ ᱠᱤᱥᱟᱹᱬᱚᱜᱼᱟ᱾ ᱟᱨ ᱜᱮᱨᱮᱱᱴᱤᱧ ᱢᱮᱱᱮᱫ ᱠᱟᱱᱟ, ᱱᱚᱝᱠᱟᱢ ᱠᱟᱹᱢᱤ ᱞᱮᱠᱷᱟᱱ ᱟᱢ ᱴᱷᱮᱡ ᱟᱱᱮᱡ ᱫᱷᱟᱱᱮᱡ ᱴᱟᱠᱟ ᱯᱚᱭᱥᱟ ᱮᱵᱮᱞᱮᱵᱮᱞ ᱛᱟᱦᱮᱱᱟ᱾ ᱱᱚᱝᱠᱟᱱᱟᱜ ᱢᱳᱴᱤᱵᱷᱮᱥᱚᱱᱟᱞ ᱵᱷᱤᱰᱤᱭᱳ ᱧᱮᱞ ᱞᱟᱹᱜᱤᱫ ᱛᱮ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱢᱮ ᱟᱨ ᱥᱮᱭᱟᱨ ᱢᱮ᱾